ᱱᱚᱰᱮ ᱢᱮᱱᱟᱜ ᱞᱮᱭᱟ᱾ ᱥᱤᱛᱩᱝ ᱛᱮ ᱧᱮᱞᱚᱜ ᱠᱟᱱᱟ ᱥᱮ ᱵᱟᱝ? ᱠᱩᱨᱛᱤ ᱛᱟᱞᱮ᱾ ᱟᱭᱳ ᱵᱮᱱᱟᱣ᱾ ᱟᱨ ᱱᱚᱛᱮ ᱨᱮ ᱱᱚᱜᱼᱚᱭ ᱞᱩᱜᱽᱲᱤ ᱠᱚᱧ ᱥᱟᱯᱷᱟ ᱟᱠᱟᱫ᱾ ᱱᱚᱛᱮ ᱨᱮ ᱵᱟᱨ ᱡᱳᱲᱟ ᱡᱩᱛᱟ ᱢᱮᱱᱟᱜᱼᱟ, ᱱᱚᱣᱟ ᱥᱟᱯᱷᱟ, ᱱᱚᱣᱟ ᱫᱚᱧ ᱥᱟᱯᱷᱟ ᱴᱷᱤᱠ ᱟᱠᱟᱫᱼᱟ ᱥᱮ᱾ ᱟᱨ ᱱᱚᱜᱼᱚ ᱱᱟ ᱟᱹᱣᱨᱤᱧ ᱥᱟᱯᱷᱟᱭᱟ᱾ ᱟᱨ ᱵᱟᱹᱵᱩ ᱱᱚᱜᱼᱚᱭ ᱨᱚᱥᱜᱩᱞᱞᱟ ᱪᱮᱫ ᱧᱟᱢ ᱟᱠᱟᱫ, ᱜᱳᱞ ᱜᱩᱞᱟᱹ ᱧᱟᱢ ᱟᱠᱟᱫ, ᱚᱱᱟ ᱞᱟᱹᱜᱤᱫ ᱛᱮᱦᱮᱧ ᱫᱚ ᱞᱟᱜᱮ ᱩᱢ ᱥᱟᱱᱟ ᱠᱮᱫᱮᱭᱟ᱾ ᱟᱨ ᱵᱟᱠᱷᱟᱱ ᱩᱢᱩᱜ ᱞᱟᱹᱜᱤᱫ ᱢᱮᱱ ᱢᱮᱱᱛᱮ ᱵᱷᱟᱜᱟᱜ ᱟᱢ ᱵᱟᱪᱮ᱾ ᱟᱫᱚ ᱚᱱᱮ ᱚᱱᱟ ᱡᱚᱢᱟᱜ ᱧᱟᱢ ᱟᱠᱟᱫ ᱫᱚ ᱪᱮᱫ ᱠᱟᱱᱟ? ᱨᱚᱥᱜᱩᱞᱞᱟ᱾ ᱜᱳᱞ ᱜᱩᱞᱟᱹ ᱠᱟᱱᱟ᱾ ᱜᱳᱞ ᱜᱩᱞᱟᱹ᱾ ᱟᱨ ᱚᱱᱟ ᱜᱳᱞ ᱜᱩᱞᱟᱹ ᱵᱟᱵᱟ ᱟᱹᱜᱩ ᱛᱚᱨᱟ ᱟᱠᱟᱫ ᱫᱮᱭᱟ᱾ ᱪᱟᱞᱟᱜ ᱟᱞᱮ ᱛᱚ ᱚᱱᱛᱮ ᱠᱷᱚᱱ ᱟᱹᱜᱩ ᱠᱟᱛᱮ᱾ ᱢᱟᱥᱮ ᱫᱮᱠᱷᱟᱣ ᱢᱮᱥᱮ ᱛᱤᱱᱟᱹᱜ ᱰᱷᱮᱨᱟ᱾ ᱫᱮᱠᱷᱟᱣ ᱢᱮ ᱛᱤᱱᱟᱹᱜ ᱰᱷᱮᱨᱟ᱾ ᱚᱱᱠᱟ ᱫᱚ ᱚᱪᱚᱜ ᱠᱟᱛᱮ᱾ ᱦᱮᱸ? ᱟᱨ ᱛᱤᱱᱟᱹᱜ ᱥᱮᱬᱟ ᱯᱟᱲᱟᱣ ᱟᱠᱟᱫᱼᱟᱭ᱾ ᱟᱹᱰᱤ ᱥᱮᱬᱟ ᱥᱮᱬᱟ ᱜᱮᱭᱟ ᱥᱮ? ᱪᱟᱹᱴᱱᱤ ᱨᱮ ᱫᱚᱦᱚ ᱠᱟᱛᱮ ᱯᱩᱨᱟᱹ ᱯᱷᱩᱞᱟᱹᱣ ᱮᱱᱟ᱾ ᱟᱹᱰᱤ ᱥᱮᱬᱟ ᱥᱮᱬᱟ᱾ ᱥᱤᱵᱤᱞ ᱠᱟᱱᱟ? ᱦᱮᱸ? ᱟᱨ ᱛᱮᱦᱮᱧᱟᱜ ᱫᱟᱠᱟ ᱛᱟᱢ ᱫᱚ ᱱᱟᱦᱟᱜ ᱦᱩᱭᱱᱟ, ᱮᱱᱠᱷᱟᱱ ᱫᱟᱠᱟ ᱢᱟ ᱵᱟᱢ ᱡᱚᱢᱟ ᱦᱮᱸ ᱥᱮ? ᱟᱨ ᱱᱤᱛᱚᱜ ᱜᱳᱞ ᱜᱩᱞᱟᱹ ᱯᱟᱲᱟ ᱠᱮᱫ ᱫᱟᱠᱟ ᱫᱚ ᱵᱟᱝ ᱟᱭ ᱱᱟᱦᱟᱜ᱾ ᱥᱤᱫᱷᱟᱹ ᱫᱷᱤᱱᱟᱹᱱ ᱛᱮ ᱨᱩᱴᱤ ᱡᱚᱢᱟᱭ᱾ ᱟᱨ ᱪᱚᱞᱚ, ᱛᱚᱵᱮ ᱤᱧ ᱦᱚᱸ ᱱᱚᱣᱟ ᱠᱚ ᱡᱚᱦᱟᱨ᱾ ᱟᱨ ᱱᱤᱛᱚᱜ ᱫᱚ ᱱᱚᱜᱼᱚ ᱱᱚᱝᱠᱟ ᱞᱮ ᱫᱩᱲᱩᱵ ᱵᱟᱲᱟ ᱦᱩᱭ ᱠᱟᱱᱟ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ, ᱟᱞᱮ ᱯᱷᱩᱨᱛᱤ ᱛᱟᱞᱮ ᱟᱭᱳ ᱛᱮᱭᱟᱨ ᱟᱠᱟᱱᱟᱭ᱾ ᱚ, ᱯᱷᱩᱨᱛᱤ ᱛᱟᱞᱮ ᱟᱭᱳ ᱛᱮᱭᱟᱨ ᱟᱠᱟᱱᱟᱭ᱾ ᱟᱨ ᱚᱠᱟ ᱥᱮᱫ ᱨᱮ ᱢᱮᱱᱟᱭᱟ? ᱚᱱᱮ ᱚᱱᱟ ᱚᱲᱟᱜ ᱨᱮ ᱢᱮᱱᱟᱭᱟ᱾ ᱛᱚ ᱧᱮᱞᱮᱭᱟ ᱵᱚᱱ ᱦᱟᱸᱜ ᱱᱤᱛᱚᱜ ᱱᱟᱦᱟᱜ ᱧᱮᱧᱮᱞ ᱞᱮ ᱪᱟᱞᱟᱜᱼᱟ᱾ ᱯᱷᱩᱨᱛᱤ ᱛᱟᱞᱮ ᱟᱭᱳ ᱛᱮᱭᱟᱨ ᱟᱠᱟᱱᱟᱭ᱾ ᱟᱨ ᱱᱩᱭ ᱦᱮᱵᱮ ᱞᱟᱹᱜᱤᱫ ᱛᱟᱞᱮ ᱯᱩᱨᱟᱹ ᱨᱟᱹᱥᱠᱟᱹᱜ ᱠᱟᱱᱟᱭ᱾ ᱥᱟᱨᱟᱫᱤᱱ ᱮᱱᱟᱝ ᱠᱷᱚᱱ ᱦᱮᱵᱮ ᱵᱟᱲᱟᱭᱮᱫ ᱠᱚᱣᱟᱭ, ᱛᱚ ᱡᱚᱴᱮᱫ ᱵᱟᱲᱟᱭᱮᱫ ᱠᱚᱣᱟᱭ ᱥᱮ, ᱦᱮᱵᱮ ᱦᱚᱸ ᱵᱟᱭ ᱫᱟᱲᱮᱭᱟᱠᱚ ᱠᱟᱱᱟ, ᱩᱱᱠᱩ ᱫᱚ ᱵᱟᱠᱚ ᱧᱮᱧᱮᱞ ᱠᱟᱱᱟ᱾ ᱦᱮᱵᱮ ᱵᱟᱲᱟ ᱠᱚᱧ᱾ ᱟᱨ ᱛᱤ ᱠᱚ ᱵᱟᱭ ᱟᱹᱨᱩᱵᱚᱜ ᱠᱟᱱᱟ ᱟᱨᱮ ᱥᱟᱵ ᱵᱟᱲᱟ ᱜᱚᱫᱮᱫ ᱠᱚᱣᱟ᱾ ᱫᱚᱢᱮ ᱥᱚᱠᱛᱚ ᱨᱟᱹᱜᱤᱜ ᱠᱟᱱᱟ᱾ ᱪᱮᱫ ᱞᱮᱠᱟ ᱨᱟᱹᱜᱤᱜ ᱠᱟᱱᱟ ᱩᱱᱤ? ᱟᱨ ᱨᱟᱹᱥᱠᱟᱹ ᱛᱮ ᱠᱷᱟᱹᱞᱤ ᱪᱮᱦᱮᱞ ᱪᱮᱯᱮᱞᱚᱜ ᱠᱟᱱᱟ ᱛᱟᱭ ᱢᱚᱱᱮ ᱠᱚ ᱵᱟᱪᱮ᱾ ᱢᱟᱥᱮ ᱮᱱᱟᱝ ᱥᱮᱨᱮᱧ ᱪᱮᱫ ᱞᱮᱠᱟ ᱥᱮᱨᱮᱧᱟ ᱢᱟᱥᱮ? ᱢᱟ, ᱢᱟ ᱵᱟᱹᱵᱩ ᱥᱮᱨᱮᱧ ᱢᱮᱥᱮ ᱢᱟᱥᱮ᱾ ᱛᱟᱭ ᱫᱚ ᱚᱲᱟᱜ ᱮ ᱵᱚᱞᱚᱭᱮᱱᱟ᱾ ᱟᱨ ᱚᱠᱟᱛᱮᱢ ᱤᱫᱤᱭᱟ ᱵᱟᱹᱵᱩ? ᱦᱮᱸ? फुर्ती का खाना लेके जा रहा। फुर्ती का खाना लेके जा रहा? ᱯᱷᱩᱨᱛᱤ ᱞᱟᱹᱜᱤᱫ ᱫᱟᱠᱟᱭ ᱤᱫᱤᱭᱮᱜᱼᱟ᱾ ᱟᱨ ᱯᱷᱩᱨᱛᱤ ᱛᱟᱞᱮ ᱚᱠᱟᱨᱮ ᱢᱮᱱᱟᱭ, ᱪᱚᱞᱚ ᱧᱮᱞᱮᱭᱟ ᱵᱚ᱾ ᱠᱚᱪᱟ ᱨᱮ ᱢᱮᱱᱟᱭᱟ᱾ ᱟᱪᱪᱷᱟ, ᱴᱷᱤᱠ ᱜᱮᱭᱟ, ᱧᱮᱞᱮᱭᱟ ᱵᱚ᱾ ᱱᱚᱰᱮ ᱢᱮᱱᱟᱜ ᱞᱮᱭᱟ᱾ ᱥᱤᱛᱩᱝ ᱛᱮ ᱧᱮᱞᱚᱜ ᱠᱟᱱᱟ ᱥᱮ ᱵᱟᱝ? ᱯᱷᱩᱨᱛᱤ ᱛᱟᱞᱮ᱾ ᱟᱭᱳ ᱵᱮᱱᱟᱣ ᱟᱠᱟᱱᱟᱭ ᱟᱨ ᱟᱹᱰᱤ ᱥᱟᱸᱜᱮ ᱢᱮᱱᱟᱜ ᱠᱚᱣᱟ᱾ ᱪᱷᱮ ᱴᱷᱩ ᱜᱟᱱ᱾ ᱛᱚ, ᱧᱮᱞᱚᱜ ᱠᱟᱱᱟ ᱥᱮ ᱡᱚᱛᱚ ᱞᱮ ᱱᱚᱰᱮ ᱢᱮᱱᱟᱜ ᱞᱮᱭᱟ᱾ ᱮ ᱯᱷᱩᱨᱛᱤ, ᱢᱤᱫᱴᱤᱡ ᱜᱤᱫᱽᱨᱟᱹ ᱤᱫᱤᱭᱮ ᱪᱮ? ᱛᱚᱵᱮ ᱠᱟᱛᱮ ᱫᱮᱠᱷᱟᱭ ᱱᱚᱜᱼᱚᱭ ᱛᱟᱨᱮ᱾ ᱟᱨ ᱱᱚᱜᱼᱚᱭ ᱛᱟᱨᱮ᱾ ᱮ ᱯᱷᱩᱨᱛᱤ, ᱩᱱᱠᱩ ᱛᱤᱱᱟᱹᱜ ᱰᱷᱮᱨ ᱦᱚᱯᱚᱱ᱾ ᱦᱟᱱᱛᱮ ᱢᱮ, ᱦᱟᱱᱛᱮ ᱢᱮ, ᱟᱢ ᱦᱟᱱᱛᱮ ᱢᱮ, ᱟᱢᱤᱡ ᱜᱤᱫᱽᱨᱟᱹ ᱞᱮ ᱫᱮᱠᱷᱟᱣ ᱟᱠᱚ ᱠᱟᱱᱟ᱾ ᱟᱢ ᱛᱩᱲᱤ, ᱢᱮᱫ ᱦᱚᱸ ᱵᱟᱠᱚ, ᱵᱟᱝ ᱛᱟᱠᱚ ᱤᱭᱟᱹᱜ ᱠᱟᱱᱟ᱾ ᱞᱩᱛᱩᱨ ᱦᱚᱸ ᱛᱟᱠᱚ ᱵᱟᱭ ᱤᱭᱟᱹ ᱠᱟᱱᱟ᱾ ᱢᱮᱫ ᱦᱚᱸ ᱛᱟᱠᱚ ᱵᱟᱝ ᱵᱩᱥᱟᱹᱲ ᱟᱠᱟᱱᱟ ᱟᱨ ᱞᱩᱛᱩᱨ ᱦᱚᱸ ᱯᱟᱞᱮᱱ ᱛᱟᱠᱚ᱾ ᱦᱳᱭ, ᱦᱟᱱᱮ᱾ ᱦᱚᱞᱟ ᱜᱮ ᱟᱹᱭᱩᱵ᱾ ᱦᱚᱞᱟ ᱟᱹᱭᱩᱵ ᱜᱮ ᱡᱚᱱᱢᱚ ᱟᱠᱟᱫ ᱠᱚᱣᱟ᱾ ᱳᱭ᱾ ᱟᱨ ᱪᱷᱳᱴᱤ ᱩᱛᱟᱹᱨ ᱟᱠᱚ, ᱟᱡ ᱞᱮᱠᱟ ᱜᱮ ᱦᱮᱸᱫᱮ ᱦᱮᱸᱫᱮ ᱜᱮᱭᱟ ᱠᱚ᱾ ᱟᱨ ᱱᱩᱠᱩ ᱫᱚ ᱵᱨᱩ᱾ ᱟᱨ ᱢᱤᱫᱴᱤᱡ ᱥᱮ ᱫᱚ ᱩᱱᱤ ᱫᱚ ᱤᱭᱟᱹ ᱜᱮ᱾ ᱟᱨ ᱱᱩᱭ ᱮᱴᱟᱜᱤᱡ ᱫᱚ ᱥᱮ ᱡᱟᱸᱜᱟ ᱛᱟᱢ? ᱟᱞᱚᱢ ᱚᱪᱚᱜ ᱮᱭᱟ ᱥᱮ᱾ ᱡᱟᱸᱜᱟ ᱛᱟᱢ ᱦᱟᱛᱟᱭ ᱢᱮ, ᱦᱳᱭ, ᱦᱳᱭ᱾ ᱦᱳᱭ, ᱱᱤᱛᱚᱜ᱾ ᱨᱮᱸᱜᱮᱡᱮᱫ ᱠᱚᱣᱟ ᱥᱚᱠᱛᱚ᱾ ᱱᱩᱭ ᱛᱤᱱᱟᱹᱜ ᱨᱮᱸᱜᱮᱡ ᱟᱠᱟᱱᱟ? ᱡᱟᱣ, ᱞᱟᱣ᱾ ᱞᱟᱣ ᱨᱮ᱾ ᱞᱟᱣ᱾ ᱦᱮᱸ, ᱵᱟᱹᱵᱩ ᱟᱲᱟᱜ ᱜᱮ ᱵᱟᱝ ᱟᱲᱟᱜᱮᱫ ᱠᱚᱣᱟ, ᱥᱟᱨᱟᱫᱤᱱ ᱦᱚᱨᱚ ᱠᱟᱠᱚ ᱠᱟᱱ ᱜᱮᱭᱟ᱾ ᱫᱤ, ᱩᱱᱟᱹᱜ ᱥᱩᱨ ᱛᱤ ᱠᱚ ᱟᱞᱚ ᱤᱫᱤᱭᱟᱢ, ᱤᱭᱟᱹ ᱠᱚᱣᱟᱢ, ᱨᱟᱹᱜᱤᱭᱟ ᱵᱟᱠᱷᱟᱱ, ᱟᱞᱚᱢ ᱚᱱᱠᱟ ᱠᱚᱣᱟ ᱥᱮ᱾ ᱟᱡ ᱟᱭᱳ ᱨᱟᱹᱜᱤᱭᱟ, ᱟᱞᱚᱢ ᱚᱱᱠᱟ ᱠᱚᱣᱟ᱾ ᱟᱞᱚᱢ ᱥᱟᱵ ᱵᱟᱲᱟ ᱱᱤᱛᱚᱜ ᱫᱚ, ᱥᱮᱬᱟ ᱧᱚᱜ ᱞᱮᱱ ᱠᱚ᱾ ᱠᱷᱩᱵ ᱧᱮᱧᱮᱞ ᱦᱚᱸ ᱵᱟᱠᱚ ᱧᱮᱞ ᱠᱚᱣᱟ, ᱩᱱᱠᱩ ᱦᱚᱸ ᱵᱟᱢ ᱧᱮᱞᱟ᱾ ᱦᱮᱸ ᱵᱟᱹᱵᱩ, ᱱᱩᱠᱩ ᱪᱮᱫ ᱞᱮᱠᱟ, ᱟᱞᱚᱢ ᱥᱟᱵ, ᱟᱞᱚᱢ ᱥᱟᱵ ᱠᱚᱣᱟ, ᱟᱞᱚᱢ ᱥᱟᱵ ᱠᱚᱣᱟ ᱱᱤᱛᱚᱜ ᱫᱚ᱾ ᱟᱞᱚ ᱥᱟᱵᱮᱭᱟᱢ, ᱟᱞᱚ ᱥᱟᱵᱮᱭᱟᱢ᱾ ᱱᱚᱜᱼᱚ ᱱᱚᱝᱠᱟ ᱰᱷᱟᱹᱨᱣᱟᱹᱜ ᱠᱚᱛᱮ ᱞᱮ ᱮᱥᱮᱫ ᱟᱠᱟᱫ ᱠᱚᱣᱟ ᱱᱚᱜᱼᱚᱭ ᱥᱮ᱾ ᱟᱨ ᱱᱚᱣᱟ ᱞᱟᱛᱟᱨ ᱨᱮ ᱢᱮᱱᱟᱜ ᱠᱚᱣᱟ᱾ ᱱᱤᱛᱚᱜ ᱫᱚᱠᱚ ᱡᱟᱹᱯᱤᱫ ᱟᱠᱟᱫ ᱡᱚᱛᱚ᱾ ᱯᱷᱩᱨᱛᱤ ᱡᱟᱹᱯᱤᱫ ᱟᱠᱟᱫᱼᱟ᱾ ᱟᱨ ᱦᱚᱯᱚᱱ ᱠᱚᱦᱚᱸ ᱛᱚ ᱢᱮᱫ ᱠᱚ ᱛᱟᱠᱚ ᱵᱟᱝ ᱵᱩᱥᱟᱹᱲ ᱟᱠᱟᱱᱟ ᱠᱚ᱾ ᱡᱟᱹᱯᱤᱫ ᱠᱟᱱᱟ ᱠᱚ᱾ ᱟᱨ ᱜᱟᱛᱮ ᱠᱚ, ᱱᱤᱛᱚᱜ ᱫᱚ ᱱᱚᱜᱼᱚ ᱱᱚᱛᱮ ᱨᱮ ᱢᱮᱱᱟᱜ ᱞᱤᱧᱟ, ᱵᱟᱹᱵᱩ ᱟᱨ ᱤᱧ, ᱦᱮᱸ ᱥᱮ᱾ ᱟᱨ ᱱᱩᱭ ᱦᱟᱴᱟᱜ ᱛᱮ ᱛᱟᱹᱞᱤᱧ ᱪᱮᱫ ᱪᱤᱠᱟ ᱵᱟᱲᱟᱭ ᱱᱚᱜᱼᱚᱭ ᱛᱟᱹᱨᱤᱡ᱾ ᱱᱚᱜᱼᱚᱭ ᱱᱚᱰᱮ ᱜᱩᱢ ᱢᱮᱱᱟᱜᱼᱟ᱾ ᱟᱫᱚ ᱱᱚᱣᱟ ᱜᱮ ᱦᱟᱸᱜ ᱞᱤᱧ ᱜᱩᱢᱟ ᱦᱟᱸᱜ, ᱦᱮᱸ ᱥᱮ᱾ ᱥᱟᱯᱷᱟ ᱴᱷᱤᱠ ᱠᱟᱱᱟ ᱥᱮ, ᱟᱨ ᱱᱚᱜᱼᱚ ᱱᱟ ᱠᱟᱹᱴᱤᱡ ᱱᱚᱜᱼᱚ ᱤᱭᱟᱹ ᱠᱚ ᱢᱮᱱᱟᱜᱼᱟ, ᱪᱮᱫ ᱠᱚᱪᱚ ᱱᱚᱜᱼᱚ ᱱᱚᱝᱠᱟᱱᱟᱜ ᱚᱸᱡᱽᱨᱟ ᱠᱚ, ᱛᱚ ᱱᱚᱣᱟ ᱠᱚ ᱥᱟᱯᱷᱟ ᱦᱩᱭᱩᱜᱼᱟ᱾ ᱟᱨ ᱩᱱᱠᱩ ᱫᱚᱢᱮ ᱦᱚᱯᱚᱱ ᱜᱮᱭᱟ ᱠᱚ ᱱᱤᱛᱚᱜ, ᱦᱮᱸ ᱥᱮ, ᱩᱱᱠᱩ ᱧᱮᱞ ᱵᱟᱲᱟ ᱠᱚ ᱫᱚ ᱦᱩᱭᱱᱟ, ᱫᱚᱢᱮ ᱦᱚᱯᱚᱱ ᱜᱮᱭᱟ ᱠᱚ᱾ ᱛᱚ ᱩᱱᱠᱩ ᱫᱚ ᱢᱮᱫ ᱦᱚᱸ ᱱᱤᱛᱚᱜ ᱫᱚ ᱵᱟᱝ ᱵᱩᱥᱟᱹᱲ ᱟᱠᱟᱫ, ᱯᱟᱞᱮᱱ ᱢᱤᱫ ᱥᱚᱯᱛᱟᱦ ᱥᱮ ᱛᱤᱱᱟᱹᱜ ᱥᱮ 3 ᱫᱤᱱ ᱯᱚᱨᱮ ᱱᱟᱦᱟᱜ ᱢᱮᱫ ᱛᱟᱠᱚ ᱤᱭᱟᱹᱜᱼᱟ ᱥᱮ᱾ ᱛᱚ ᱢᱮᱱᱟᱜᱼᱟ, ᱱᱤᱛᱚᱜ ᱫᱚ ᱩᱱᱠᱩ ᱧᱮᱞ ᱦᱚᱸ ᱵᱟᱠᱚ ᱧᱮᱞ ᱠᱟᱱᱟ᱾ ᱟᱨ ᱱᱩᱭ ᱯᱩᱨᱟᱹ ᱥᱟᱵ ᱥᱟᱱᱟᱭᱮ ᱠᱟᱱᱟ᱾ ᱩᱱᱠᱩ ᱜᱮ ᱥᱟᱨᱟᱫᱤᱱ ᱩᱭᱩᱝ ᱟᱠᱚ ᱠᱟᱱᱟᱭ ᱚᱸᱰᱮ᱾ ᱩᱱᱠᱩ ᱥᱩᱨ ᱨᱮᱜᱮ ᱥᱟᱨᱟᱫᱤᱱ ᱪᱟᱞᱟᱜ ᱥᱟᱱᱟᱭᱮ ᱠᱟᱱᱟ᱾ ᱟᱨ ᱱᱤᱛᱚᱜ ᱪᱟᱸᱫᱚ ᱢᱮᱱᱟᱭ ᱫᱷᱟᱨᱟ ᱜᱮ, ᱩᱱᱟᱹᱜ ᱵᱟᱝ, ᱦᱮᱸᱥᱮ᱾ ᱛᱤᱠᱤᱱ ᱦᱩᱭ ᱟᱠᱟᱱᱟ, ᱱᱚᱣᱟ ᱠᱚ ᱡᱚᱛᱚ ᱠᱟᱹᱢᱤ ᱵᱟᱲᱟ ᱦᱩᱭᱩᱜᱼᱟ᱾ ᱟᱨ ᱩᱥᱠᱮ ᱵᱟᱫ ᱟᱞᱚᱢ ᱧᱩᱨᱩᱜᱼᱟ, ᱟᱞᱚᱢ ᱚᱱᱠᱟᱭᱟ᱾ ᱟᱨ ᱩᱥᱠᱮ ᱵᱟᱫ ᱱᱟᱦᱟᱜ ᱪᱮᱫ, ᱩᱥᱠᱮ ᱵᱟᱫ ᱤᱥᱤᱱ ᱵᱟᱥᱟᱝ ᱠᱚ ᱦᱩᱭᱩᱜᱼᱟ, ᱵᱟᱥ ᱚᱱᱟ ᱠᱚᱜᱮ᱾ ᱟᱨ ᱫᱤᱱ ᱨᱮᱱᱟᱜ ᱰᱮᱞᱤ ᱱᱚᱣᱟ ᱠᱚ ᱤᱭᱟᱹ ᱠᱟᱱᱟ᱾ ᱟᱞᱚ ᱥᱮ, ᱱᱩᱭ ᱛᱟᱹᱞᱤᱧ ᱟᱡ ᱜᱮ ᱪᱮᱫ ᱞᱮᱠᱟ ᱠᱟᱹᱢᱤ ᱠᱟᱱᱟ, ᱱᱚᱜᱼᱚᱭ ᱧᱮᱞ ᱯᱮ ᱢᱟ᱾ ᱟᱡ ᱜᱮ ᱛᱟᱹᱞᱤᱧ ᱪᱮᱫ ᱞᱮᱠᱟ ᱠᱟᱹᱢᱤ ᱠᱟᱱᱟ᱾ ᱳ, ᱜᱟᱱ ᱟᱠᱟᱢ, ᱜᱟᱱ ᱟᱠᱟᱢ᱾ ᱦᱤᱨᱤᱡᱟᱢ, ᱟᱞᱚ ᱦᱤᱨᱤᱡᱟᱢ᱾ ᱦᱤᱨᱤᱡᱟ ᱥᱮ ᱟᱞᱚᱢ ᱚᱱᱠᱟᱭᱟ᱾ ᱞᱟᱛᱟᱨ ᱛᱟᱦᱮᱱ ᱛᱟᱭ, ᱞᱟᱛᱟᱨ ᱫᱚ ᱵᱟᱝ ᱛᱟᱦᱮᱱ ᱠᱟᱱᱟ ᱱᱩᱭ ᱫᱚ, ᱤᱧ ᱜᱮ ᱯᱟᱸᱡᱟ ᱯᱟᱸᱡᱟ ᱦᱮᱡ ᱟᱠᱟᱱᱟᱭ᱾ ᱵᱟᱪᱮ? ᱦᱮᱸ? ᱛᱚ ᱱᱚᱣᱟ ᱠᱚ ᱠᱟᱹᱢᱤ ᱦᱩᱭᱩᱜᱼᱟ, ᱦᱮᱸ ᱥᱮ? ᱱᱚᱣᱟ ᱜᱩᱢ ᱦᱩᱭᱩᱜᱼᱟ᱾ ᱱᱚᱣᱟ ᱜᱩᱢ ᱦᱩᱭᱩᱜᱼᱟ᱾ 15-20 ᱢᱤᱱᱤᱴ ᱜᱟᱱ ᱱᱚᱣᱟ ᱱᱟᱦᱟᱜ ᱞᱤᱧ ᱜᱩᱢᱟ, ᱦᱮᱸ ᱥᱮ? ᱠᱟᱹᱴᱤᱡ ᱠᱟᱹᱴᱤᱡ᱾ ᱟᱨ ᱥᱟᱞᱟ ᱵᱟᱲᱟ ᱦᱚᱸ, ᱥᱟᱞᱟ ᱫᱚᱞᱤᱧ ᱥᱟᱞᱟ ᱟᱠᱟᱫ ᱢᱤᱫ ᱫᱚ, ᱮᱱᱛᱮ ᱨᱮᱦᱚᱸ ᱟᱨᱦᱚᱸ ᱱᱟᱜ ᱢᱮᱱᱟᱜ ᱜᱮᱭᱟ ᱪᱮᱫ ᱠᱚᱪᱚᱝ, ᱚᱱᱟ ᱵᱟᱝ ᱤᱭᱟᱹᱜ ᱠᱚ ᱥᱮ᱾ ᱱᱚᱜᱼᱚ ᱱᱚᱝᱠᱟᱱᱟᱜ ᱠᱚ ᱢᱮᱱᱟᱜ ᱜᱮᱭᱟ, ᱱᱚᱜᱼᱚ ᱱᱚᱣᱟ ᱠᱚ ᱫᱚᱢᱮ ᱥᱟᱞᱟ ᱦᱩᱭᱩᱜᱼᱟ, ᱱᱚᱜᱼᱚ ᱱᱚᱝᱠᱟ ᱦᱚᱯᱚᱱ ᱦᱚᱯᱚᱱᱟᱜ ᱠᱚ, ᱱᱚᱣᱟ ᱠᱚ ᱫᱚᱢᱮ ᱥᱟᱞᱟ ᱦᱩᱭᱩᱜᱼᱟ᱾ ᱱᱚᱣᱟ ᱠᱚ ᱥᱟᱞᱟ ᱟᱠᱟᱫ ᱩᱱᱟᱹᱜ ᱚᱰᱚᱠ ᱤᱧ ᱯᱟᱞᱮ ᱢᱤᱫ ᱜᱤᱱᱟᱹ ᱟᱨᱦᱚᱸ ᱢᱮᱱᱟᱜ ᱜᱮᱭᱟ᱾ ᱟᱨ ᱱᱩᱭ ᱛᱤᱱᱟᱹᱜ ᱢᱚᱥᱛᱤᱭᱮᱫᱼᱟᱭ᱾ ᱠᱷᱮᱞ ᱠᱟᱱᱟ᱾ ᱴᱷᱤᱠ ᱜᱮᱭᱟ ᱛᱟᱠᱚ, ᱛᱮᱦᱮᱧ ᱵᱷᱤᱰᱤᱭᱳ ᱠᱚᱫᱚ ᱱᱤᱝᱠᱟ ᱜᱮ ᱛᱟᱦᱮᱸ ᱠᱟᱱᱟ ᱱᱟᱦᱟᱜ᱾ ᱟᱨ ᱱᱟᱯᱟᱭ ᱛᱮ ᱛᱟᱦᱮᱱ ᱯᱮ᱾ ᱟᱨ ᱩᱱᱠᱩ ᱱᱟᱜ ᱛᱤᱥ ᱛᱟᱠᱚ ᱢᱮᱫ ᱤᱭᱟᱹ, ᱛᱚᱵᱮ ᱱᱟᱜ ᱫᱮᱠᱷᱟᱣ ᱠᱚᱣᱟ ᱱᱟᱦᱟᱜ ᱞᱮ, ᱦᱮᱸ ᱥᱮ? ᱧᱮᱞ ᱦᱚᱪᱚ ᱯᱮᱭᱟ ᱱᱟᱦᱟᱜ ᱞᱮ, ᱦᱮᱸ ᱥᱮ? ᱟᱨ ᱱᱩᱠᱩ ᱫᱚ ᱢᱚᱛᱞᱚᱵ ᱥᱮᱬᱟ ᱤᱭᱟᱹ ᱫᱚᱠᱚ ᱵᱟᱝ ᱠᱟᱱᱟ, ᱦᱚᱯᱚᱱ ᱜᱮᱭᱟ ᱠᱚ᱾ ᱪᱤᱞᱤ ᱠᱚ ᱢᱮᱛᱟ ᱠᱚᱣᱟ ᱥᱮ, ᱡᱟᱦᱟᱸ ᱟᱹᱛᱩ ᱠᱚᱨᱮ ᱠᱚ ᱛᱟᱦᱮᱱᱟ ᱩᱱᱠᱩ ᱜᱮ, ᱞᱮᱠᱤᱱ ᱡᱟᱦᱟᱸ ᱟᱹᱛᱩ ᱠᱚᱨᱮ ᱛᱟᱦᱮᱱ ᱨᱮᱦᱚᱸ ᱠᱚ, ᱡᱟᱦᱟᱸ ᱞᱮᱠᱟ ᱯᱟᱹᱨᱠᱟᱹᱣ ᱠᱚᱣᱟᱢ ᱚᱱᱠᱟ ᱜᱮᱠᱚ ᱯᱟᱹᱨᱠᱟᱹᱜᱼᱟ, ᱦᱮᱸ ᱥᱮ᱾